2500 ᱫᱚ ᱡᱚᱛᱚ ᱠᱚᱣᱟᱜ ᱢᱮᱥᱟ ᱠᱟᱛᱮ ᱦᱩᱭᱩᱜ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱨᱮ᱾ ᱟᱨ ᱟᱥᱚᱜ ᱠᱟᱹᱱᱟᱹᱧ ᱟᱯᱮ ᱦᱚᱸ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱱᱤᱛᱚᱜ ᱤᱧ ᱦᱮᱡ ᱠᱟᱱ ᱛᱟᱵᱚᱱᱟ ᱫᱩᱠᱷᱟᱹᱛ ᱠᱟᱹᱦᱱᱤ ᱱᱤᱭᱟᱹ ᱠᱟᱛᱮ᱾ ᱫᱩᱠᱷᱟᱹᱛ ᱠᱟᱹᱦᱱᱤ ᱫᱚ ᱱᱚᱣᱟ ᱜᱮ, ᱦᱮᱸ ᱜᱟᱛᱮ ᱠᱚ, ᱢᱟᱞᱚᱛᱤ ᱢᱩᱨᱢᱩ ᱫᱚ ᱥᱟᱱᱟᱢ ᱵᱚᱱ ᱵᱟᱲᱟᱭ ᱜᱮᱭᱟ, ᱩᱱᱤ ᱯᱩᱨᱟᱹ ᱠᱚ ᱵᱟᱫᱱᱟᱢᱮ ᱠᱟᱱᱟ᱾ ᱟᱨ ᱚᱱᱟ ᱤᱭᱟᱹᱛᱮ ᱛᱮᱦᱮᱧ ᱠᱟᱛᱷᱟᱧ ᱢᱮᱱ ᱟᱹᱜᱩᱭᱮᱫᱟ, ᱥᱟᱹᱨᱤ ᱥᱮ ᱱᱟᱥᱮ ᱛᱤᱱᱟᱹᱜ ᱜᱟᱱ ᱵᱟᱫᱱᱟᱢ ᱠᱟᱱᱟ ᱟᱨ ᱥᱟᱹᱨᱤ ᱜᱮ ᱮᱱᱡᱚᱭ ᱡᱚᱲᱟᱣ ᱠᱚ ᱛᱟᱦᱮᱸ ᱠᱟᱱᱟ ᱩᱱᱤᱭᱟᱜ ᱠᱟᱹᱦᱱᱤ ᱥᱟᱶᱛᱮ, ᱥᱮ ᱥᱟᱹᱨᱤ ᱥᱮ ᱠᱷᱟᱹᱞᱤ ᱠᱟᱱᱟ᱾ ᱦᱮᱸ ᱜᱟᱛᱮ ᱠᱚ, ᱚᱱᱟ ᱵᱟᱨᱮ ᱛᱮ ᱵᱚᱱ ᱜᱟᱞᱢᱟᱨᱟᱣᱟ, ᱥᱟᱹᱨᱤ ᱜᱮ ᱮᱱᱡᱚᱭ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ, ᱚᱱᱟ ᱵᱟᱠᱷᱨᱟ ᱵᱟᱰᱟᱭ ᱵᱟᱠᱷᱨᱟ ᱛᱮ ᱯᱩᱨᱟᱹ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱟᱨ ᱚᱱᱟ ᱜᱮ ᱯᱩᱨᱟᱹ ᱞᱟᱹᱭ ᱵᱚᱱᱟ ᱟᱨ ᱪᱮᱫ ᱞᱮᱠᱟ ᱛᱮᱠᱚ ᱛᱟᱦᱮᱸ ᱠᱟᱱᱟ ᱟᱨ ᱛᱤᱱᱟᱹᱜ ᱜᱟᱱ ᱩᱱᱤᱭᱟᱜ ᱥᱟᱹᱨᱤ ᱠᱟᱛᱷᱟ ᱠᱟᱱᱟ, ᱛᱤᱱᱟᱹᱜ ᱜᱟᱱ ᱢᱮᱦᱱᱚᱛ ᱠᱟᱱᱟ ᱟᱨ ᱛᱤᱱᱟᱹᱜ ᱜᱟᱱᱮ ᱪᱤᱠᱟᱹᱭ ᱫᱟ ᱥᱚᱢᱟᱡᱽ ᱵᱟᱠᱷᱨᱟ ᱛᱮ, ᱟᱨ ᱚᱠᱚᱭ ᱠᱚ ᱪᱮᱫ ᱠᱚ ᱪᱤᱞᱤ ᱠᱚ ᱢᱮᱱᱟᱜ ᱠᱚᱣᱟ, ᱚᱱᱤᱞ ᱪᱚᱱᱫᱨᱟ ᱪᱚᱱᱫᱨᱚ ᱠᱚ, ᱩᱱᱠᱩ ᱵᱟᱨᱮ ᱛᱮᱦᱚᱸ ᱛᱷᱚᱲᱟ ᱵᱚᱱ ᱜᱟᱞᱢᱟᱨᱟᱣᱮᱫ ᱠᱟᱱᱟ᱾ ᱦᱮᱸ ᱜᱟᱛᱮ ᱠᱚ, ᱚᱱᱟ ᱵᱟᱠᱷᱨᱟ ᱢᱩᱪᱟᱹᱫ ᱦᱟᱹᱵᱤᱡ ᱵᱷᱤᱰᱤᱭᱳ ᱛᱟᱦᱮᱱ ᱛᱟᱵᱚᱱ ᱯᱮ᱾ ᱟᱨ ᱡᱩᱫᱤ ᱯᱷᱟᱥᱴ ᱴᱟᱭᱤᱢ ᱯᱮ ᱦᱤᱡᱩᱜ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ, ᱪᱮᱫ ᱠᱟᱱ ᱠᱷᱚᱡ ᱞᱟᱭᱤᱠ ᱛᱚᱨᱟ ᱛᱟᱵᱚᱱ ᱯᱮ᱾ ᱦᱮᱸ ᱜᱟᱛᱮ ᱠᱚ, ᱪᱮᱫ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱦᱮᱸ ᱜᱟᱛᱮ ᱠᱚ, ᱱᱚᱰᱮ ᱢᱟᱞᱚᱛᱤ ᱢᱩᱨᱢᱩᱭ ᱢᱮᱱᱫᱟ ᱥᱟᱹᱨᱤᱜᱮ ᱵᱚᱞᱮ ᱮᱱᱡᱤᱭᱳ ᱠᱚ ᱡᱚᱲᱟᱣ ᱠᱚ ᱛᱟᱦᱮᱸ ᱞᱮᱱᱟ᱾ ᱟᱨ ᱛᱤᱥ ᱠᱚ ᱡᱚᱲᱟᱣ ᱠᱚ ᱛᱟᱦᱮᱸ ᱞᱮᱱᱟ ᱚᱱᱟ ᱵᱚᱱ ᱵᱟᱲᱟᱭᱟ᱾ ᱩᱱᱠᱩ ᱫᱚᱠᱚ ᱛᱟᱦᱮᱸ ᱠᱟᱱᱟ 2024 ᱠᱷᱚᱱᱟᱜ ᱡᱩᱞᱟᱭ ᱠᱷᱚᱱᱟᱜ, ᱟᱨ ᱞᱚᱜᱽ ᱵᱷᱚᱜᱽ 1 ᱥᱟᱞ ᱠᱚ ᱛᱟᱦᱮᱸ ᱠᱟᱱᱟ᱾ ᱟᱨ 1 ᱥᱟᱞ ᱠᱚ ᱛᱟᱦᱮᱸ ᱠᱟᱱᱟ, ᱚᱱᱟ ᱦᱚᱸ 2500 ᱯᱟᱨ ᱢᱟᱱᱛᱷ ᱢᱮᱱ ᱠᱟᱛᱮ, ᱚᱱᱟ ᱦᱚᱸ ᱢᱚᱬᱮ ᱡᱚᱱᱟ ᱠᱚ ᱛᱟᱦᱮᱸ ᱞᱮᱱᱟ, 500 ᱠᱟᱛᱮ ᱠᱚ ᱦᱟᱹᱴᱤᱧᱮᱫ ᱠᱟᱱ ᱛᱟᱦᱮᱸ ᱠᱟᱱᱟ᱾ ᱚᱱᱟ ᱯᱩᱨᱟᱹᱯᱩᱨᱤ ᱵᱩᱡᱷᱟᱹᱣᱮᱫ ᱠᱟᱱᱟ ᱟᱨ ᱞᱟᱹᱭᱮᱫ ᱠᱟᱱᱟᱭ᱾ ᱟᱨ ᱦᱮᱸ ᱜᱟᱛᱮ ᱠᱚ, ᱟᱨ ᱥᱟᱶᱛᱮ ᱟᱨ ᱱᱚᱣᱟ ᱚᱲᱟᱜ ᱵᱮᱱᱟᱣ ᱡᱟᱦᱟᱸ ᱤᱥᱠᱩᱞ ᱚᱲᱟᱜ, ᱚᱱᱟ ᱨᱮᱫᱚ ᱮᱠᱮᱱ 12,000 ᱴᱟᱠᱟ ᱠᱚ ᱮᱢ ᱠᱟᱱᱟ᱾ 12,000 ᱴᱟᱠᱟ ᱫᱚ ᱵᱩᱡᱽ ᱫᱟᱲᱮᱭᱟᱜ ᱠᱟᱱᱟ ᱵᱚᱱ ᱱᱤᱭᱟᱹ ᱡᱩᱜᱽ ᱨᱮᱫᱚ ᱡᱟᱦᱟᱸ 2024 ᱠᱚᱨᱮ ᱫᱚ ᱪᱮᱫ ᱦᱚᱸ ᱵᱟᱝ ᱦᱩᱭᱩᱜᱼᱟ᱾ ᱢᱮᱱᱠᱷᱟᱱ ᱮᱱᱦᱚᱸ ᱜᱚᱲᱚ ᱠᱚ ᱮᱢ ᱠᱟᱱᱟ, ᱢᱟᱱᱟᱣ ᱫᱟᱹᱧ, ᱦᱮᱸ, ᱜᱚᱲᱚ ᱠᱚ ᱮᱢ ᱠᱟᱱᱟ᱾ ᱢᱮᱱᱠᱷᱟᱱ ᱱᱚᱣᱟ ᱤᱥᱠᱩᱞ ᱛᱤᱥ ᱠᱷᱚᱱᱟᱜ ᱮᱦᱚᱵ ᱠᱟᱱᱟ? 2020 ᱠᱷᱚᱱᱟᱜ, 2020 ᱠᱷᱚᱱᱟᱜ ᱚᱱᱠᱟ ᱥᱴᱨᱟᱜᱚᱞ ᱛᱤᱥ ᱠᱷᱚᱱᱟᱜ ᱮᱦᱚᱵ ᱠᱟᱱ ᱛᱟᱭᱟ ᱢᱟᱞᱚᱛᱤ ᱢᱩᱨᱢᱩᱣᱟᱜ? ᱵᱩᱡᱷᱟᱹᱣ ᱢᱮ, 2020 ᱠᱷᱚᱱᱟᱜ᱾ ᱟᱨ ᱚᱱᱟ ᱠᱷᱚᱱ 2024 ᱨᱮ ᱮᱱᱡᱤᱭᱳ ᱠᱚ ᱦᱮᱡ ᱮᱱᱟ᱾ ᱚᱱᱟ ᱠᱷᱚᱱ ᱞᱟᱦᱟᱨᱮ ᱛᱤᱱᱟᱹᱜ ᱦᱩᱭᱱᱟ? 3 ᱵᱚᱪᱷᱚᱨ ᱮᱠᱥᱴᱨᱟᱭ ᱯᱟᱲᱦᱟᱣ ᱠᱟᱜ ᱠᱚᱣᱟ᱾ ᱩᱱ ᱡᱚᱠᱷᱚᱱ ᱟᱭᱟᱜ ᱢᱮᱦᱱᱚᱛ ᱛᱟᱦᱮᱸ ᱠᱟᱱᱟ᱾ ᱵᱟᱲᱟᱭ ᱜᱮᱭᱟᱢ, ᱫᱟᱠᱟᱢ ᱞᱩ ᱞᱮᱠᱷᱟᱡ ᱥᱮᱢ ᱰᱟᱹᱰᱤ ᱞᱮᱠᱷᱟᱡ ᱫᱚ ᱦᱚᱲ ᱠᱚ ᱦᱤᱡᱩᱜ ᱜᱮᱭᱟ ᱞᱩᱞᱩ ᱵᱟᱠᱷᱨᱟ ᱫᱚ᱾ ᱟᱨ ᱛᱤᱱ ᱡᱚᱠᱷᱚᱱ ᱰᱟᱹᱰᱤᱢ ᱵᱮᱱᱟᱣᱟ, ᱩᱱ ᱡᱚᱠᱷᱚᱱ ᱫᱚ ᱪᱤᱞᱤ ᱵᱟᱠᱚ ᱦᱤᱡᱩᱜᱼᱟ᱾ ᱟᱨ ᱱᱩᱭ ᱫᱚ ᱦᱮᱡ ᱠᱟᱱᱟ, ᱠᱷᱟᱹᱞᱤ ᱡᱚᱡᱚᱢ ᱦᱮᱡ ᱠᱟᱱ ᱛᱟᱦᱮᱱᱟ, ᱮᱠᱮᱱ ᱮᱱᱡᱤᱭᱳ ᱵᱟᱞᱟ ᱫᱚ᱾ ᱟᱨ ᱱᱤᱛᱚᱜ ᱡᱟᱦᱟᱱᱟᱜ ᱢᱮᱱᱮᱫ ᱠᱟᱱ ᱦᱟᱱᱟ ᱱᱚᱣᱟ, ᱵᱚᱞᱮ ᱤᱧ ᱫᱚ ᱱᱚᱣᱟ ᱨᱮ ᱤᱧᱟᱹᱜ ᱯᱩᱨᱟᱹ ᱥᱟᱯᱳᱨᱴ ᱢᱮᱱᱟᱜ ᱛᱤᱧᱟᱹ, ᱟᱨ ᱱᱚᱝᱠᱟ ᱵᱟᱫᱱᱟᱢ ᱠᱟᱱᱟ᱾ ᱟᱨ ᱱᱚᱣᱟ ᱫᱚ ᱥᱟᱨᱟᱥᱟᱨ ᱜᱟᱞᱟᱛ ᱠᱟᱱ ᱛᱟᱠᱚᱣᱟ᱾ ᱮᱱᱛᱮ ᱟᱢ ᱫᱚ ᱠᱷᱩᱞᱟᱹᱣ ᱟᱠᱟᱱ ᱡᱤᱱᱤᱥ ᱨᱮᱢ ᱥᱮᱱ ᱠᱟᱱᱟ, ᱟᱨ ᱡᱟᱦᱟᱸ ᱢᱮᱦᱱᱚᱛ ᱟᱠᱟᱫ ᱡᱤᱱᱤᱥ ᱨᱮᱢ ᱠᱷᱩᱞᱟᱹᱣ ᱥᱮᱱ ᱠᱟᱱᱟ, ᱟᱨ ᱡᱟᱦᱟᱸ ᱛᱤᱱᱟᱹᱜ ᱟᱢ 12,000 ᱴᱟᱠᱟᱢ ᱮᱢ ᱠᱟᱜ, ᱱᱚᱣᱟ ᱫᱚ ᱴᱟᱠᱟ ᱠᱟᱱ ᱛᱟᱢ ᱜᱮᱭᱟ, ᱢᱮᱱᱠᱷᱟᱱ ᱚᱱᱟ ᱫᱚ ᱥᱚᱨᱠᱟᱨ ᱠᱷᱚᱱᱟᱜ ᱮᱢ ᱛᱩᱞᱟᱹᱣ ᱟᱠᱟᱫ ᱜᱮᱭᱟ ᱯᱟᱥᱮᱡ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱟᱢᱟᱜ ᱴᱟᱠᱟ ᱛᱚ ᱚᱲᱟᱜ ᱠᱷᱚᱱᱟᱜ ᱠᱟᱹᱵᱩᱞᱮᱫ ᱠᱟᱱ ᱜᱮᱭᱟ, ᱢᱮᱱᱠᱷᱟᱱ ᱟᱢᱟᱜ ᱡᱟᱦᱟᱸ 12,000 ᱴᱟᱠᱟ ᱮᱢ ᱠᱟᱱᱟ, ᱠᱟᱹᱵᱩᱞᱮᱫ ᱠᱟᱱ ᱜᱮᱭᱟ, ᱢᱮᱱᱠᱷᱟᱱ ᱚᱱᱟ ᱫᱚ ᱟᱢᱟᱜ ᱫᱚ ᱵᱟᱝ ᱦᱩᱭ ᱠᱟᱱᱟ᱾ ᱮᱠᱮᱱ ᱱᱚᱣᱟ ᱨᱮ ᱢᱟᱞᱚᱛᱤ ᱢᱩᱨᱢᱩᱣᱟᱜ ᱢᱮᱦᱱᱚᱛ ᱢᱮᱱᱟᱜᱼᱟ᱾ ᱢᱟᱱᱮ ᱵᱷᱟᱹᱜᱤ ᱠᱟᱹᱢᱤ ᱢᱮᱱᱟᱜ ᱛᱟᱭᱟ, ᱵᱷᱟᱹᱞᱟᱹᱭ ᱠᱟᱹᱢᱤ ᱠᱷᱟᱹᱛᱤᱨ ᱛᱮ ᱛᱮᱦᱮᱧ ᱩᱱᱤ ᱚᱲᱟᱜ ᱦᱩᱭ ᱠᱟᱱ ᱛᱟᱭᱟ, ᱟᱨ ᱚᱱᱟ ᱛᱮᱜᱮ ᱛᱮᱦᱮᱧ ᱥᱠᱩᱞ ᱪᱟᱞᱟᱜ ᱠᱟᱱ ᱛᱟᱭᱟ᱾ ᱡᱚᱠᱷᱚᱱ ᱟᱢ ᱦᱮᱡ ᱮᱱᱟ, ᱮᱱᱡᱤᱭᱳ ᱡᱚᱲᱟᱣ ᱠᱮᱫᱟ, ᱛᱚᱠᱷᱚᱱ 45 ᱜᱤᱫᱽᱨᱟᱹ ᱠᱚ ᱛᱟᱦᱮᱸ ᱠᱟᱱᱟ, ᱟᱨ ᱦᱩᱭᱱᱟ᱾ ᱟᱨ ᱡᱚᱠᱷᱚᱱ ᱩᱱᱤ ᱥᱠᱩᱞᱮ ᱠᱷᱩᱞᱟᱹᱣ ᱞᱮᱫᱟ, ᱛᱚᱠᱷᱚᱱ 115ᱴᱤ ᱜᱤᱫᱽᱨᱟᱹ ᱠᱚ ᱛᱟᱦᱮᱸ ᱠᱟᱱᱟ, 105ᱴᱤ ᱛᱤᱱᱟᱹᱜ ᱠᱷᱚᱱ 100 ᱞᱚᱜᱽᱵᱷᱚᱜᱽ ᱠᱚ ᱛᱟᱦᱮᱸ ᱞᱮᱱᱟ, ᱵᱟᱹᱧ ᱫᱤᱥᱟᱹᱭᱮᱫᱟ, ᱢᱮᱱᱠᱷᱟᱱ ᱮᱱᱦᱚᱸ ᱤᱱᱟᱹᱜ ᱜᱤᱫᱽᱨᱟᱹ ᱠᱚ ᱛᱟᱦᱮᱸ ᱞᱮᱱᱟ᱾ ᱵᱩᱡᱽ ᱫᱟᱲᱮᱭᱟᱜ ᱠᱟᱱᱟ ᱯᱮ ᱜᱟᱛᱮ ᱠᱚ? ᱟᱨ ᱛᱤᱱᱟᱹᱜ ᱢᱮᱦᱱᱚᱛ ᱛᱟᱦᱮᱸ ᱠᱟᱱᱟ 2020 ᱠᱷᱚᱱᱟᱜ, ᱠᱳᱨᱳᱱᱟ ᱴᱟᱭᱤᱢ ᱠᱷᱚᱱᱟᱜ ᱱᱩᱭ ᱢᱮᱦᱱᱚᱛ ᱠᱟᱫᱟ, ᱟᱨ ᱛᱤᱱᱟᱹᱜ